ᱛᱟᱹᱭ ᱛᱚ, ᱯᱟᱲᱦᱟᱣ ᱢᱟ ᱮᱠᱟᱞ ᱵᱟᱝ ᱥᱟᱱᱟᱧ ᱠᱟᱱ᱾ ᱦᱟᱱᱟ ᱫᱷᱤᱨᱤ ᱜᱷᱩᱴᱩ ᱟᱛᱳ ᱨᱮ ᱯᱚᱨᱚᱵᱽ ᱦᱩᱭᱩᱜᱼᱟ, ᱟᱹᱰᱤ ᱦᱚᱲ ᱠᱚ ᱡᱟᱣᱨᱟᱜᱼᱟ, ᱮᱱᱮᱡ ᱦᱚᱸᱠᱚ ᱮᱱᱮᱡᱼᱟ᱾ ᱪᱟᱞᱟᱜ ᱦᱚᱸ ᱥᱟᱱᱟᱧ ᱠᱟᱱᱟ, ᱢᱮᱱᱠᱷᱟᱱ ᱤᱧ ᱟᱭᱳ ᱵᱟᱵᱟ ᱵᱟᱝᱠᱤᱱ ᱥᱮᱱ ᱦᱚᱪᱚᱣᱟᱹᱧ ᱠᱟᱱᱟ᱾ ᱟᱹᱰᱤ ᱢᱩᱥᱠᱤᱞ ᱨᱤᱧ ᱯᱟᱲᱟᱣ ᱮᱱᱟ᱾ ᱪᱤᱠᱟᱹᱛᱮ ᱱᱚᱰᱮ ᱠᱷᱚᱱᱟᱜ ᱫᱚᱧ ᱩᱠᱩ ᱫᱟᱹᱲᱟ? ᱱᱚᱣᱟ ᱛᱷᱟᱨ ᱠᱚᱫᱚ ᱦᱮᱥᱟᱜᱰᱤ ᱢᱟᱹᱡᱷᱤ ᱦᱚᱲ ᱞᱟᱞᱩ ᱨᱮᱱ ᱦᱚᱯᱚᱱ ᱥᱚᱱᱟᱛᱚᱱᱟᱜ ᱠᱟᱛᱷᱟ ᱠᱟᱱᱟ᱾ ᱱᱚᱣᱟ ᱛᱷᱟᱨ ᱠᱷᱚᱱ ᱵᱟᱰᱟᱭᱚᱜ ᱠᱟᱱᱟ, ᱫᱷᱤᱨᱤ ᱜᱷᱩᱴᱩ ᱯᱚᱨᱚᱵᱽ ᱪᱟᱞᱟᱜ ᱢᱟᱲᱟᱝ ᱨᱮᱭᱟᱜ ᱜᱷᱚᱴᱚᱱᱟ ᱞᱟᱹᱭ ᱟᱠᱟᱱᱟ᱾ ᱢᱮᱱᱠᱷᱟᱱ ᱥᱚᱡᱷᱮ ᱥᱚᱡᱷᱮ ᱢᱮᱱ ᱞᱮᱠᱷᱟᱱ ᱦᱚᱲ ᱠᱷᱮᱯᱟ ᱠᱚᱝᱠᱟ ᱠᱚ ᱢᱮᱢᱮᱱᱟ᱾ ᱚᱱᱟ ᱦᱚᱛᱮᱡ ᱛᱮ ᱮᱯᱮᱞᱦᱮᱫ ᱛᱮ, ᱢᱮᱛᱟᱜ ᱢᱮ, ᱜᱟᱭᱟᱱ ᱛᱟᱞᱟᱛᱮ ᱥᱚᱢᱟᱡᱽ ᱨᱮᱭᱟᱜ ᱡᱤᱭᱚᱱ ᱪᱷᱚᱵᱤ ᱫᱚ ᱥᱚᱱᱟᱛᱚᱱ ᱧᱩᱛᱩᱢᱟᱱ ᱢᱤᱫ ᱚᱞᱚᱜ ᱯᱟᱲᱦᱟᱜ ᱠᱟᱱ ᱠᱚᱲᱟᱣᱟᱜ ᱢᱚᱪᱟ ᱠᱷᱚᱱ ᱨᱚᱲ ᱚᱪᱚ ᱦᱩᱭ ᱟᱠᱟᱱᱟ᱾ ᱟᱨ ᱨᱚᱲ ᱚᱪᱚ ᱨᱮᱱ ᱠᱟᱹᱨᱤᱜᱚᱞ ᱫᱚ ᱠᱟᱱᱟᱭ ᱜᱟᱭᱟᱱ ᱥᱟᱶᱦᱮᱫ ᱨᱮᱱ ᱜᱟᱭᱟᱱ ᱵᱟᱰᱚᱦᱤ ᱚᱱᱚᱞᱤᱭᱟᱹ ᱠᱟᱞᱤᱨᱟᱢ ᱥᱚᱨᱮᱱ᱾ ᱜᱟᱭᱟᱱ ᱯᱩᱛᱷᱤ ᱨᱮᱭᱟᱜ ᱧᱩᱛᱩᱢ ᱫᱚ ᱠᱟᱡᱚᱞ ᱥᱚᱱᱟᱛᱚᱱ᱾ ᱩᱪᱷᱟᱹᱱ ᱟᱠᱟᱱᱟ ᱵᱟᱝᱞᱟ 1373 ᱥᱟᱞ ᱨᱮ, ᱤᱝᱨᱮᱡᱤ ᱥᱟᱞ ᱫᱚ 1966᱾ 118 ᱥᱟᱠᱟᱢ ᱨᱮᱭᱟᱜ ᱯᱩᱛᱷᱤ, ᱜᱚᱱᱚᱝ 1 ᱴᱟᱠᱟ ᱛᱟᱨᱟ ᱥᱩᱢᱩᱝ᱾ ᱩᱱ ᱵᱤᱫᱟᱹᱞ ᱢᱤᱫ ᱠᱷᱤᱞᱤ ᱯᱟᱱ ᱨᱮᱭᱟᱜ ᱜᱚᱱᱚᱝ 4 ᱯᱩᱭᱥᱟᱹ ᱥᱩᱢᱩᱝ᱾ ᱟᱨ ᱚᱱᱟ ᱠᱷᱤᱞᱤ ᱯᱟᱱ ᱨᱮᱭᱟᱜ ᱢᱟᱹᱱ ᱱᱩᱱᱟᱹᱜ ᱡᱩᱫᱟᱹᱣᱟ, ᱱᱩᱱᱟᱹᱜ ᱥᱤᱵᱤᱞ ᱛᱟᱦᱮᱸ ᱠᱟᱱᱟ ᱡᱮ ᱢᱤᱫ ᱠᱷᱤᱞᱤ ᱯᱟᱱ ᱛᱮᱜᱮ ᱵᱟᱹᱦᱩ ᱦᱚᱸᱠᱚ ᱧᱟᱢᱚᱜ ᱠᱟᱱ ᱛᱟᱦᱮᱸᱫ᱾ ᱱᱚᱣᱟ ᱠᱷᱚᱱ ᱟᱭ ᱩᱢᱟᱹᱱ ᱜᱟᱱᱚᱜᱼᱟ, 44 ᱥᱮᱨᱢᱟ ᱯᱟᱹᱦᱤᱞ ᱥᱚᱢᱟᱡᱽ ᱨᱮᱭᱟᱜ ᱚᱠᱟ ᱪᱤᱛᱟᱹᱨ ᱛᱟᱦᱮᱸ ᱠᱟᱱᱟ, ᱱᱤᱯᱟᱹᱴ ᱚᱱᱟᱜᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚᱭ ᱡᱷᱟᱞᱠᱟᱣ ᱟᱠᱟᱫ ᱵᱚᱱᱟ᱾ ᱟᱨ ᱛᱷᱚᱲᱟ ᱥᱚᱢᱟᱡᱽ ᱨᱮᱭᱟᱜ ᱪᱷᱚᱵᱤ ᱞᱟᱹᱭ ᱞᱮᱠᱷᱟᱱ ᱫᱚ ᱱᱚᱝᱠᱟ, ᱥᱚᱱᱟᱛᱚᱱ ᱫᱚ ᱚᱞᱚᱜ ᱠᱟᱱᱟᱭ᱾ ᱟᱛᱳ ᱨᱮᱱ ᱜᱟᱛᱮ ᱠᱚᱲᱟ ᱠᱚ ᱯᱟᱛᱟ ᱧᱮᱞ ᱠᱚ ᱰᱚᱰᱮ ᱟᱠᱟᱫᱮᱭᱟ᱾ ᱪᱟᱞᱟᱜ ᱦᱚᱸᱭ ᱨᱟᱹᱥᱠᱟᱹᱭᱮᱱᱟ, ᱢᱮᱱᱠᱷᱟᱱ ᱟᱯᱟᱛᱮ ᱵᱚᱛᱚᱨᱟᱭ ᱠᱟᱱᱟ᱾ ᱛᱟᱦᱞᱮ ᱪᱮᱫ ᱮ ᱪᱤᱠᱟᱹᱭᱟ? ᱮᱸᱜᱟᱛ ᱯᱟᱫᱢᱩᱱᱤᱭ ᱞᱟᱹᱭ ᱟᱫᱮᱭᱟ ᱯᱟᱛᱟ ᱧᱮᱞ ᱪᱟᱞᱟᱜ ᱨᱮᱭᱟᱜ ᱥᱟᱱᱟ᱾ ᱮᱱᱛᱮᱫ ᱮᱸᱜᱟᱛ ᱥᱮ ᱟᱭᱳ ᱠᱚᱫᱚ ᱠᱚᱲᱟ ᱜᱤᱫᱟᱹᱨ ᱯᱟᱦᱴᱟᱜ ᱜᱮᱭᱟ ᱠᱚ᱾ ᱮᱸᱜᱟᱛ ᱦᱚᱸ ᱥᱚᱱᱟᱛᱚᱱ ᱟᱡ ᱵᱟᱵᱟ ᱞᱟᱞᱩᱭ ᱞᱟᱹᱭᱟᱭ ᱠᱟᱱᱟ, ᱠᱚᱲᱟ ᱜᱤᱫᱽᱨᱟᱹ ᱨᱟᱜ ᱢᱮᱫᱦᱟᱭᱮᱫᱟ, ᱵᱟᱝᱠᱷᱟᱱ ᱪᱟᱞᱟᱣ ᱦᱚᱪᱚᱣᱟᱭ ᱢᱮ᱾ ᱩᱱᱨᱮ ᱞᱟᱞᱩᱭ ᱢᱮᱱ ᱞᱮᱫᱼᱟ, ᱟᱯᱮ ᱠᱩᱲᱤ ᱦᱚᱯᱚᱱ ᱡᱟᱹᱛ ᱫᱚ ᱮᱠᱟᱞ ᱯᱮ ᱠᱩᱝᱠᱤ ᱜᱮᱭᱟ᱾ ᱵᱟᱹᱦᱩ ᱟᱹᱜᱩᱣᱟᱭ ᱞᱟᱹᱜᱤᱫ ᱦᱚᱸᱢ ᱨᱤᱦᱤᱴᱤᱜ ᱠᱟᱱᱟ᱾ ᱵᱟᱢ ᱵᱩᱡᱽ ᱮᱫᱟ, ᱠᱚᱲᱟ ᱜᱤᱫᱟᱹᱨ ᱱᱤᱭᱟᱹ ᱩᱢᱮᱨ ᱨᱮ ᱯᱚᱨᱚᱵᱽ ᱧᱮᱞᱮ ᱥᱮᱱ ᱞᱮᱱᱠᱷᱟᱱ ᱢᱚᱱᱮ ᱡᱤᱣᱤ ᱵᱟᱹᱲᱤᱡᱚᱜ ᱛᱟᱭᱟ᱾ ᱚᱞᱚᱜ ᱯᱟᱲᱦᱟᱜ ᱡᱚᱛᱚᱭ ᱦᱤᱲᱤᱧᱟ ᱟᱨ ᱜᱤᱫᱽᱨᱟᱹ ᱦᱚᱸᱭ ᱰᱤᱸᱜᱽᱨᱟᱹᱜᱼᱟ᱾ ᱱᱚᱛᱮ ᱟᱛᱳ ᱨᱮᱱ ᱠᱚᱦᱚᱸ ᱥᱚᱱᱟᱛᱚᱱ ᱠᱚ ᱟᱸᱰᱤᱡᱮ ᱠᱟᱱᱟ᱾ ᱥᱚᱱᱟᱛᱚᱱ ᱦᱚᱸ ᱚᱞᱚᱜ ᱯᱟᱲᱦᱟᱜ ᱟᱞᱚᱭ ᱥᱮᱬᱟ ᱫᱟᱲᱮᱭᱟᱜ ᱢᱟ, ᱚᱱᱟ ᱜᱮᱠᱚ ᱠᱩᱨᱩᱢᱩᱴᱩ ᱟᱠᱟᱫᱟ᱾ ᱯᱟᱛᱟ ᱧᱮᱞ ᱦᱚᱸᱠᱚ ᱰᱚᱰᱮ ᱟᱠᱟᱫᱮᱭᱟ᱾ ᱡᱩᱨᱤ ᱠᱩᱲᱤᱭᱟᱜ ᱥᱮᱨᱮᱧ ᱦᱚᱸ ᱥᱚᱱᱟᱛᱚᱱᱟᱜ ᱞᱩᱛᱩᱨ ᱨᱮ ᱨᱟᱣᱟᱣ ᱮᱱᱟ᱾ ᱩᱱᱟᱹᱜ ᱠᱟᱛᱮᱧ ᱢᱮᱛᱟᱢ ᱪᱚᱞᱚ, ᱪᱮᱫᱟᱜ ᱦᱟᱞᱮ ᱵᱟᱝ ᱮᱢ ᱞᱚᱞᱚ? ᱜᱟᱛᱮ ᱠᱚ ᱪᱟᱞᱟᱣᱮᱱ, ᱟᱞᱟᱝ ᱜᱮ ᱮᱠᱮᱞᱟ, ᱞᱚᱜᱚᱱ ᱛᱮ ᱥᱟᱹᱛᱚᱜ ᱢᱮᱥᱮ, ᱢᱟ ᱥᱮ ᱫᱮᱞᱟ᱾ ᱮᱠᱷᱮᱱ ᱤᱱᱟᱹᱜᱮ ᱠᱤᱪᱷᱩ? ᱟᱛᱳ ᱦᱚᱲ ᱴᱷᱮᱱ ᱥᱚᱱᱟᱛᱚᱱ ᱟᱡ ᱟᱭᱳ ᱯᱟᱱᱢᱩᱱᱤ ᱟᱸᱡᱚᱢ ᱦᱩᱭ ᱟᱠᱟᱱ ᱛᱟᱭᱟ ᱠᱟᱛᱷᱟ᱾ ᱠᱚᱲᱟ ᱜᱤᱫᱟᱹᱨ ᱩᱱ ᱢᱟᱨᱟᱝ ᱮ ᱦᱟᱨᱟᱭᱮᱱ ᱨᱮᱦᱚᱸ ᱵᱟᱝᱠᱤᱱ ᱵᱟᱹᱦᱩᱣᱟᱭ ᱠᱟᱱᱟ ᱠᱷᱚᱨᱚᱪ ᱵᱚᱛᱚᱨ ᱛᱮ᱾ ᱟᱨ ᱯᱟᱲᱦᱟᱜ ᱡᱚᱠᱷᱚᱱ ᱫᱚ ᱜᱷᱩᱥ ᱜᱷᱩᱥ ᱴᱟᱠᱟ ᱠᱤᱱ ᱞᱮᱠᱷᱟᱭᱮᱫᱟ᱾ ᱦᱟᱭ, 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 ᱠᱚᱲᱟ ᱜᱤᱫᱟᱹᱨ ᱠᱤᱱ ᱦᱟᱲᱟᱢ ᱦᱚᱪᱚ ᱠᱮᱫᱮᱭᱟ᱾ ᱱᱚᱜᱼᱚᱭ ᱱᱚᱝᱠᱟ ᱩᱱ ᱵᱤᱫᱟᱹᱞ ᱥᱚᱢᱟᱡᱽ ᱨᱮᱭᱟᱜ ᱫᱚᱥᱟ᱾ ᱵᱤᱨ ᱵᱩᱨᱩ ᱨᱮᱱ ᱪᱮᱬᱮ ᱪᱤᱯᱨᱩᱫ ᱟᱨ ᱢᱤᱫ ᱵᱟᱨ ᱦᱩᱫᱤᱥᱟᱱ ᱦᱚᱲ ᱦᱚᱸ ᱦᱩᱫᱤᱥᱤᱭᱟᱹ ᱞᱮᱠᱟ ᱛᱮᱠᱚ ᱩᱯᱮᱞᱚᱜ ᱠᱟᱱ ᱛᱟᱦᱮᱸᱫ᱾ ᱚᱱᱚᱞᱤᱭᱟᱹ ᱠᱟᱞᱤᱨᱟᱢ ᱥᱚᱨᱮᱱ ᱫᱚ ᱱᱚᱣᱟ ᱜᱟᱭᱟᱱ ᱯᱩᱛᱷᱤ ᱨᱮ ᱛᱟᱠ ᱛᱟᱠ ᱨᱮ ᱢᱤᱫ ᱦᱩᱫᱤᱥ ᱮᱢᱚᱜᱤᱡ ᱦᱚᱲ ᱦᱚᱸᱭ ᱥᱚᱫᱚᱨ ᱟᱠᱟᱫᱮᱭᱟ᱾ ᱦᱩᱫᱤᱥᱮᱭ ᱢᱮᱱ ᱚᱪᱚᱭᱮ ᱠᱟᱱᱟ, ᱪᱮᱭᱟᱨ ᱨᱮ ᱫᱩᱲᱩᱵ ᱠᱟᱛᱮ ᱟᱢᱮᱢ ᱯᱟᱲᱦᱟᱜ ᱯᱩᱛᱷᱤ, ᱢᱚᱱᱮ ᱡᱤᱣᱤ ᱟᱢᱟᱜ ᱪᱷᱤᱛᱤ ᱵᱤᱛᱤ᱾ ᱯᱩᱛᱷᱤ ᱨᱮᱢ ᱧᱮᱞ ᱮᱫᱟ ᱫᱷᱤᱨᱤ ᱜᱷᱩᱴᱩ ᱯᱟᱛᱟ ᱴᱟᱺᱰᱤ, ᱮᱱᱮᱡ ᱠᱟᱱᱟ ᱠᱚ ᱪᱷᱟᱰᱣᱤ ᱨᱟᱺᱰᱤ᱾ ᱟᱨᱦᱚᱸ ᱢᱟᱱᱟ ᱫᱚᱵᱚᱱᱮ ᱟᱸᱡᱚᱢᱟ ᱥᱚᱱᱟᱛᱚᱱ᱾ ᱟᱡ ᱟᱭᱳ ᱥᱟᱶ ᱠᱷᱟᱯᱟᱭ ᱠᱷᱚᱯᱚᱭ ᱠᱟᱛᱮ ᱯᱟᱛᱟ ᱧᱮᱞᱮ ᱪᱟᱞᱟᱣ ᱮᱱᱟ᱾ ᱯᱟᱛᱟ ᱴᱟᱺᱰᱤ ᱨᱮ ᱞᱟᱭᱚ ᱯᱟᱭᱚ ᱯᱟᱛᱟ ᱠᱚ ᱥᱮᱨᱮᱧ ᱮᱫᱟ᱾ ᱥᱮᱫᱟᱭ ᱡᱩᱜᱽ ᱦᱟᱯᱲᱟᱢ ᱠᱚ ᱧᱤᱫᱟᱹ ᱯᱟᱛᱟ ᱠᱚ ᱠᱷᱩᱞᱟᱹᱣ ᱞᱮᱫᱟ᱾ ᱱᱤᱭᱟᱹ ᱡᱩᱜᱽ ᱨᱮᱫᱚ ᱧᱤᱫᱟᱹ ᱯᱟᱛᱟ ᱠᱚ ᱵᱚᱱᱫᱚ ᱠᱮᱫᱟ᱾ ᱨᱟᱺᱰᱤ ᱪᱷᱟᱰᱣᱤ ᱠᱚᱣᱟᱜ ᱜᱚᱨᱚᱵ ᱜᱩᱪᱟᱹᱣᱮᱱ, ᱵᱤᱦᱟᱹᱞᱩ ᱠᱚᱲᱟ ᱠᱚᱣᱟᱜ ᱢᱚᱞᱚᱝ ᱟᱹᱪᱩᱨᱮᱱ᱾ ᱢᱮᱱᱠᱷᱟᱱ ᱵᱟᱝ, ᱢᱟᱱ ᱵᱟᱨᱦᱟ ᱯᱟᱨᱜᱟᱱᱟ ᱫᱟᱭᱟ ᱠᱟᱛᱮ ᱧᱤᱫᱟᱹ ᱯᱟᱛᱟ ᱠᱤᱱ ᱠᱷᱩᱞᱟᱹᱣ ᱠᱮᱫᱟ᱾ ᱧᱤᱫᱟᱹ ᱯᱟᱛᱟ ᱥᱟᱶᱛᱮ ᱮᱱᱮᱡ ᱦᱚᱸ ᱠᱷᱩᱞᱟᱹᱣᱮᱱ, ᱨᱟᱺᱰᱤ ᱪᱷᱟᱰᱣᱤ ᱠᱚᱣᱟᱜ ᱢᱚᱞᱚᱝ ᱟᱹᱪᱩᱨᱮᱱ᱾ ᱯᱟᱛᱟ ᱴᱟᱺᱰᱤ ᱨᱮ ᱞᱟᱭᱚ, ᱯᱟᱭᱚ ᱟᱨ ᱠᱟᱡᱚᱞ ᱛᱮᱠᱚ ᱥᱟᱶ ᱠᱟᱹᱱᱦᱩ, ᱞᱩᱲᱩ, ᱦᱩᱲᱩ ᱟᱨ ᱥᱚᱱᱟᱛᱚᱱ ᱛᱮᱠᱚᱣᱟᱜ ᱧᱟᱯᱟᱢ᱾ ᱠᱩᱞᱤ ᱠᱩᱠᱟᱹᱨ, ᱚᱠᱟᱨᱮᱱ ᱠᱟᱱᱟ ᱯᱮ ᱯᱮᱲᱟ ᱢᱟᱹᱭ? ᱟᱯᱮ ᱫᱚ ᱫᱟᱫᱟ ᱚᱠᱟᱨᱮᱱ? ᱩᱯᱨᱩᱢ, ᱨᱚᱲ ᱛᱚᱸᱜᱮ ᱤᱫᱤ ᱞᱟᱹᱜᱤᱫ ᱯᱮᱸᱜᱷᱟᱜ᱾ ᱟᱞᱮ ᱫᱚ ᱛᱟᱹᱭ ᱛᱚ, ᱟᱹᱛᱩ ᱨᱮᱱᱟᱜ ᱧᱩᱛᱩᱢ ᱢᱟ ᱵᱟᱹᱧ ᱫᱤᱥᱟᱹᱭᱮᱫ᱾ ᱦᱮᱸᱫᱟᱭᱟ, ᱚᱠᱟᱨᱮᱱ ᱠᱟᱱᱟ ᱵᱚᱱ? ᱱᱚᱜᱼᱚᱭ ᱡᱮ ᱨᱚᱲ ᱨᱮᱭᱟᱜ ᱱᱟᱝᱥᱟ ᱛᱮ ᱟᱨᱦᱚᱸ ᱠᱚ ᱥᱩᱨ ᱧᱚᱜ ᱮᱱᱟ, ᱩᱱᱨᱮ ᱚᱱᱚᱞᱤᱭᱟᱹ ᱠᱟᱞᱤᱨᱟᱢ ᱥᱚᱨᱮᱱ ᱫᱚ ᱠᱩᱲᱤ ᱠᱚᱭ ᱥᱮᱨᱮᱧ ᱦᱚᱪᱚ ᱠᱮᱫ ᱠᱚᱣᱟ, ᱵᱩᱨᱩ ᱡᱷᱟᱨᱱᱟ ᱫᱟᱜ ᱫᱚ ᱱᱟᱯᱟᱭ ᱧᱮᱞᱚᱜᱼᱟ, ᱧᱩ ᱧᱩ ᱥᱟᱱᱟᱣᱟ᱾ ᱵᱩᱨᱩ ᱡᱷᱟᱨᱱᱟ ᱫᱟᱜ ᱞᱮᱠᱟ ᱚᱞᱚᱜ ᱠᱚᱲᱟ ᱠᱚᱦᱚᱸ ᱱᱟᱯᱟᱭ ᱠᱚ ᱧᱮᱞᱚᱜᱼᱟ, ᱛᱟᱦᱮᱱ ᱥᱟᱱᱟᱣᱟ᱾ ᱛᱤᱱᱟᱹᱜ ᱱᱟᱯᱟᱭ ᱛᱩᱞᱚᱱᱟ! ᱟᱥᱚᱠᱟᱭᱛᱮ ᱥᱚᱱᱟᱛᱚᱱᱟᱜ ᱚᱱᱛᱚᱨ ᱨᱮ ᱱᱚᱣᱟ ᱥᱮᱨᱮᱧ ᱛᱩᱧ ᱵᱤᱫ ᱮᱱᱟ᱾ ᱚᱱᱟᱛᱮ ᱯᱟᱛᱟ ᱴᱟᱺᱰᱤ ᱠᱷᱚᱱ ᱨᱩᱣᱟᱹᱲ ᱠᱟᱛᱮ ᱥᱚᱱᱟᱛᱚᱱᱟᱜ ᱢᱚᱪᱟ ᱠᱷᱚᱱ ᱨᱚᱲ ᱮ ᱚᱰᱚᱠ ᱟᱠᱟᱫᱟ ᱚᱱᱚᱞᱤᱭᱟᱹ, ᱪᱟᱸᱫᱚ ᱵᱚᱸᱜᱟ, ᱤᱧ ᱫᱩᱧ ᱪᱟᱵᱟᱭᱮᱱᱟ᱾ ᱯᱟᱲᱦᱟᱜ ᱠᱟᱹᱴᱤᱡ ᱦᱚᱸ ᱵᱟᱝ ᱥᱟᱱᱟᱧ ᱠᱟᱱᱟ᱾ ᱱᱚᱣᱟ ᱦᱮᱨᱢᱮᱫ ᱟᱠᱟᱫ ᱯᱩᱛᱷᱤ ᱨᱮᱦᱚᱸ ᱵᱩᱨᱩᱰᱤ ᱨᱮᱱ ᱯᱮᱲᱟ ᱢᱟᱹᱭ ᱛᱮᱠᱚᱧ ᱧᱮᱞᱮᱫ ᱠᱚᱣᱟ᱾ ᱪᱟᱸᱫᱚ ᱵᱚᱸᱜᱟ, ᱵᱩᱨᱩᱰᱤ ᱨᱮᱱ ᱮᱥᱮᱞ ᱩᱥᱩᱞ ᱯᱮᱲᱟ ᱢᱟᱹᱭ ᱫᱚ ᱥᱩᱠ ᱛᱮ ᱫᱚᱦᱚ ᱠᱟᱭ ᱢᱮ ᱵᱟᱲᱮ᱾ ᱦᱟᱱᱛᱮ ᱠᱟᱡᱚᱞ ᱦᱚᱸ ᱯᱩᱠᱷᱨᱤ ᱜᱷᱟᱴ ᱨᱮ ᱠᱤᱪᱨᱤᱡ ᱥᱚᱵᱚᱫ ᱪᱟᱞᱟᱣ ᱠᱟᱛᱮ ᱢᱮᱱ ᱡᱚᱝ ᱠᱟᱱᱟ, ᱯᱚᱨᱚᱵᱽ ᱴᱟᱺᱰᱤ ᱨᱮ ᱩᱱᱤ ᱚᱞᱚᱜ ᱠᱚᱲᱟ ᱧᱮᱞ ᱠᱟᱛᱮ ᱤᱧᱟᱹᱜ ᱢᱚᱱᱮ ᱡᱤᱣᱤ ᱪᱮᱫ ᱞᱮᱠᱟ ᱪᱚᱝ ᱠᱟᱦᱩᱞ ᱵᱟᱠᱩᱞᱤᱧ ᱵᱩᱡᱷᱟᱹᱣ ᱮᱫᱟ᱾ ᱤᱱᱟᱹ ᱛᱟᱭᱱᱚᱢ ᱠᱟᱡᱚᱞ ᱥᱚᱱᱟᱛᱚᱱᱟᱜ ᱥᱟᱹᱜᱟᱹᱭ ᱥᱩᱨ ᱠᱷᱚᱱ ᱟᱨᱦᱚᱸ ᱥᱩᱨ ᱮᱱᱟ᱾ ᱯᱮᱲᱟ ᱫᱟᱫᱟ ᱯᱮᱲᱟ ᱢᱟᱹᱭ ᱠᱷᱚᱱ ᱡᱤᱛᱟᱹ ᱥᱟᱹᱜᱟᱹᱭ ᱨᱮᱠᱤᱱ ᱥᱮᱴᱮᱨ ᱮᱱᱟ᱾ ᱟᱛᱳ ᱨᱮ ᱰᱟᱢ ᱰᱟᱦᱮ ᱮᱱᱟ, ᱵᱟᱝᱢᱟ ᱥᱚᱱᱟᱛᱚᱱ ᱫᱚ ᱠᱟᱡᱚᱞ ᱮ ᱟᱹᱜᱩᱭᱮ ᱞᱟᱹᱜᱤᱫ᱾ ᱥᱚᱱᱟᱛᱚᱱ ᱫᱚ ᱚᱲᱟᱜ ᱛᱮ ᱵᱟᱹᱦᱩ ᱵᱟᱝ ᱠᱚ ᱟᱹᱜᱩ ᱦᱚᱪᱚ ᱟᱫᱮ ᱛᱮ ᱱᱟᱢᱟᱞ ᱮ ᱫᱟᱹᱲ ᱠᱮᱫᱟ᱾ ᱠᱟᱡᱚᱞ ᱦᱚᱸ ᱥᱚᱱᱟᱛᱚᱱ ᱩᱭᱦᱟᱹᱨ ᱛᱮ ᱛᱷᱚᱲᱟ ᱫᱤᱱ ᱛᱟᱭᱱᱚᱢ ᱜᱮ ᱥᱟᱹᱦᱤ ᱡᱩᱦᱤ ᱞᱮᱫ ᱵᱟᱯᱞᱟᱜ ᱧᱤᱫᱟᱹ ᱦᱤᱞᱳᱜ ᱜᱮ ᱵᱤᱫᱮᱥ ᱢᱮᱱᱫᱚ ᱱᱟᱢᱟᱞ ᱮ ᱫᱟᱹᱲ ᱠᱮᱫᱟ᱾ ᱟᱹᱰᱤ ᱫᱤᱱ ᱛᱟᱭᱱᱚᱢ ᱯᱟᱸᱡᱟ ᱯᱟᱸᱡᱟ ᱛᱮ ᱯᱟᱹᱱᱰᱩᱣᱟᱹ ᱵᱟᱨᱟᱝ ᱨᱮᱠᱤᱱ ᱧᱟᱯᱟᱢ ᱮᱱᱟ᱾ ᱱᱚᱜᱼᱚᱭ ᱠᱟᱡᱚᱞ ᱥᱚᱱᱟᱛᱚᱱᱟᱜ ᱟᱥᱚᱞ ᱠᱟᱹᱦᱱᱤ᱾ ᱱᱚᱣᱟ ᱨᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚ ᱢᱤᱢᱤᱫᱴᱮᱱ ᱦᱟᱹᱴᱤᱧ ᱥᱮ ᱡᱚᱠᱷᱮᱡ ᱥᱟᱶᱛᱮ ᱱᱩᱱᱟᱹᱜ ᱢᱚᱡᱽ ᱥᱮᱨᱮᱧ ᱟᱨ ᱪᱚᱞᱛᱤ ᱨᱚᱲᱮ ᱵᱮᱣᱦᱟᱨ ᱟᱠᱟᱫᱟ, ᱟᱡ ᱠᱟᱛᱷᱟᱡ ᱡᱚᱛᱚ ᱦᱚᱲᱟᱜ ᱢᱚᱱᱮ ᱨᱮᱭᱟᱜ ᱛᱮᱛᱟᱝ ᱛᱤᱨᱯᱤᱛ ᱜᱮᱭ ᱚᱨ ᱚᱰᱚᱠ ᱠᱟᱫᱟ᱾ ᱚᱱᱟᱛᱮ ᱠᱟᱡᱚᱞ ᱥᱚᱱᱟᱛᱚᱱ ᱯᱩᱛᱷᱤ ᱨᱮᱭᱟᱜ ᱥᱟᱶᱦᱮᱫ ᱨᱟᱥᱟ ᱫᱚ ᱱᱤᱛ ᱦᱚᱸ ᱡᱚᱵᱮ ᱞᱟᱹᱰᱩ ᱞᱮᱠᱟ ᱞᱮᱲᱮᱢ ᱞᱮᱲᱮᱢ᱾ ᱱᱤᱭᱟᱹ ᱵᱮᱜᱚᱨ ᱠᱟᱞᱤᱨᱟᱢ ᱥᱚᱨᱮᱱᱟᱜ ᱟᱨ ᱟᱨ ᱩᱪᱷᱟᱹᱱ ᱯᱩᱛᱷᱤ ᱠᱚᱫᱚ ᱦᱩᱭᱩᱜ ᱠᱟᱱᱟ ᱥᱤᱫᱩ ᱠᱟᱹᱱᱦᱩ ᱜᱟᱭᱟᱱ ᱯᱩᱛᱷᱤ, 1968 ᱥᱟᱞ ᱨᱮ ᱩᱪᱷᱟᱹᱱ ᱟᱠᱟᱱᱟ᱾ ᱱᱚᱣᱟ ᱜᱮ ᱛᱟᱵᱚᱱ ᱥᱚᱢᱟᱡᱽ, 1973 ᱨᱮ, ᱥᱚᱦᱟᱜᱽ ᱢᱟᱞᱟ ᱚᱱᱚᱬᱦᱮ ᱯᱩᱛᱷᱤ, 1977 ᱨᱮ, ᱟᱛᱟᱝ ᱫᱟᱨᱟᱢ ᱚᱱᱚᱬᱦᱮ ᱯᱩᱛᱷᱤ, 1995 ᱨᱮ, ᱟᱨ ᱥᱚᱢᱟᱞᱳᱪᱚᱱᱟᱢᱩᱞᱚᱠ ᱥᱮ ᱛᱩᱞᱟᱹᱡᱚᱠᱷᱟ ᱚᱱᱚᱞ ᱯᱩᱛᱷᱤ 1999 ᱥᱟᱞ ᱨᱮ ᱩᱪᱷᱟᱹᱱ ᱟᱠᱟᱱ ᱛᱟᱭᱟ᱾ ᱥᱤᱫᱩ ᱠᱟᱹᱱᱦᱩ ᱜᱟᱭᱟᱱ ᱯᱩᱛᱷᱤ ᱫᱚ ᱫᱤᱥᱚᱢ ᱯᱷᱩᱨᱜᱟᱹᱞ ᱞᱟᱹᱜᱤᱫ ᱨᱮᱸᱜᱮᱡ ᱛᱮᱛᱟᱝ ᱫᱩᱠ ᱢᱩᱦᱤᱢ ᱥᱟᱦᱟᱣ ᱠᱟᱛᱮ ᱤᱝᱨᱮᱡᱽ ᱥᱟᱶ ᱠᱤᱱ ᱞᱟᱹᱲᱦᱟᱹᱭ ᱨᱮᱭᱟᱜ ᱜᱮ ᱜᱷᱚᱴᱚᱱᱟ ᱠᱟᱱᱟ᱾ ᱯᱩᱛᱷᱤ ᱞᱮᱠᱟᱛᱮ ᱯᱟᱹᱦᱤᱞ ᱦᱟᱹᱴᱤᱧ ᱩᱪᱷᱟᱹᱱ ᱞᱮᱱᱟ 1968 ᱟᱨ ᱫᱚᱥᱟᱨ ᱫᱷᱟᱣ ᱫᱚ ᱢᱟᱨᱪ 1970 ᱨᱮ᱾ ᱯᱟᱥᱮᱫ ᱠᱷᱟᱱ ᱱᱚᱣᱟ ᱜᱮ ᱦᱩᱞ ᱵᱟᱠᱷᱨᱟ ᱯᱟᱹᱦᱤᱞ ᱩᱛᱟᱹᱨ ᱜᱟᱭᱟᱱ ᱯᱩᱛᱷᱤ ᱫᱚ᱾ ᱵᱮᱜᱚᱨ ᱩᱪᱷᱟᱹᱱᱟᱜ ᱯᱩᱛᱷᱤ ᱠᱚᱫᱚ ᱦᱩᱭᱩᱜ ᱠᱟᱱᱟ ᱞᱩᱥᱤ ᱥᱤᱢᱚᱱ, ᱡᱤᱛᱩ ᱥᱟᱱᱛᱟᱞ ᱟᱨ ᱯᱷᱩᱨᱜᱟᱹᱞ᱾ ᱯᱮᱱᱮ ᱜᱮ ᱜᱟᱭᱟᱱ ᱯᱩᱛᱷᱤ ᱠᱟᱱᱟ ᱟᱨ ᱫᱤᱥᱚᱢ ᱦᱚᱲ ᱥᱟᱢᱟᱝ ᱨᱮ ᱜᱟᱭᱟᱱ ᱞᱮᱠᱟᱛᱮ ᱩᱫᱩᱜ ᱦᱚᱸ ᱦᱩᱭ ᱟᱠᱟᱱᱟ᱾ ᱤᱱᱟᱹ ᱪᱷᱟᱰᱟ ᱠᱤᱭᱟᱹ ᱡᱷᱟᱨᱱᱟ ᱥᱮᱨᱮᱧ ᱯᱩᱛᱷᱤ, ᱞᱤᱞᱤ ᱵᱤᱪᱷᱤ, ᱫᱩᱞᱟᱹᱲ ᱢᱟᱞᱟ ᱟᱨ ᱟᱸᱡᱽᱞᱮ ᱚᱱᱚᱬᱦᱮ ᱯᱩᱛᱷᱤ ᱟᱨ ᱚᱱᱚᱞ ᱯᱩᱛᱷᱤ ᱞᱮᱠᱟᱛᱮ ᱫᱚ ᱦᱚᱲ ᱦᱚᱯᱚᱱ ᱠᱚ ᱞᱟᱹᱭᱛᱮ ᱢᱤᱫ ᱵᱟᱨ ᱠᱟᱛᱷᱟ ᱠᱟᱱ ᱛᱟᱭᱟ᱾ ᱯᱚᱪᱷᱤᱢ ᱵᱟᱝᱞᱟ ᱟᱨ ᱥᱤᱞᱤ ᱯᱟᱛᱷᱟᱢ ᱨᱮᱦᱚᱸ ᱛᱟᱠ ᱛᱟᱠ ᱨᱮ ᱚᱞ ᱩᱪᱷᱟᱹᱱ ᱟᱠᱟᱱ ᱛᱟᱭᱟ᱾ ᱥᱩᱥᱟᱹᱨ ᱜᱟᱶᱛᱟ ᱯᱩᱨᱩᱞᱤᱭᱟᱹ ᱟᱨ ᱡᱟᱱᱟᱢ ᱟᱛᱳ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱪᱤᱨᱩᱰᱤ ᱟᱹᱠᱤᱞ ᱰᱟᱦᱟᱨ ᱭᱩᱛᱷ ᱠᱞᱟᱵᱽ ᱥᱟᱶ ᱫᱚ ᱟᱹᱰᱤ ᱜᱟᱹᱦᱤᱨ ᱡᱚᱯᱲᱟᱣ ᱮ ᱛᱟᱦᱮᱸ ᱠᱟᱱᱟ᱾ ᱟᱯᱟᱛ ᱫᱷᱚᱱᱚᱱᱡᱚᱭ ᱥᱚᱨᱮᱱ ᱟᱨ ᱮᱸᱜᱟᱛ ᱥᱚᱢᱵᱚᱨᱤᱭᱟᱜ ᱠᱩᱠᱤ ᱠᱷᱚᱱ 1939 ᱥᱟᱞ ᱨᱮᱭᱟᱜ 16 ᱰᱤᱥᱮᱢᱵᱚᱨ ᱦᱤᱞᱳᱜ ᱮ ᱡᱟᱱᱟᱢ ᱞᱮᱱᱟ ᱠᱟᱞᱤᱨᱟᱢ ᱵᱟᱹᱵᱩ ᱫᱚ᱾ 1956 ᱥᱟᱞ ᱨᱮ ᱢᱮᱴᱨᱤᱠ ᱯᱟᱥ ᱠᱟᱛᱮ 1960 ᱥᱟᱞ ᱨᱮ ᱯᱩᱨᱩᱞᱤᱭᱟᱹ ᱡᱮᱠᱮ ᱠᱚᱞᱮᱡᱽ ᱠᱷᱚᱱ ᱵᱤᱮ ᱰᱤᱜᱽᱨᱤ ᱟᱨ 1963 ᱥᱟᱞ ᱨᱮ ᱠᱳᱞᱠᱟᱛᱟ ᱵᱚᱝᱜᱚᱵᱟᱥᱤ ᱠᱚᱞᱮᱡᱽ ᱠᱷᱚᱱ ᱯᱷᱤᱞᱚᱥᱚᱯᱷᱤ ᱛᱮ ᱚᱱᱟᱨᱥ ᱟᱛᱮᱭ ᱯᱟᱥ ᱞᱮᱫᱼᱟ᱾ ᱚᱞᱚᱜ ᱯᱟᱲᱦᱟᱣ ᱥᱮᱫ ᱛᱮᱦᱚᱸ ᱟᱹᱰᱤ ᱞᱟᱥᱮᱨ ᱵᱩᱨᱫᱷᱤ ᱛᱟᱦᱮᱸ ᱠᱟᱱ ᱛᱟᱭᱟ᱾ ᱮᱞᱮᱞᱵᱤ ᱯᱟᱲᱦᱟᱜ ᱞᱟᱹᱜᱤᱫ ᱦᱚᱸ ᱠᱳᱞᱠᱟᱛᱟ ᱵᱤᱥᱥᱚᱵᱤᱫᱽᱫᱟᱞᱚᱭ ᱨᱮᱭ ᱵᱷᱚᱨᱛᱤ ᱞᱮᱱᱟ᱾ ᱢᱮᱱᱠᱷᱟᱱ ᱤᱱᱟᱹᱜ ᱛᱮᱜᱮ ᱰᱟᱵᱞᱤᱭᱩᱵᱤᱥᱤᱮᱥ ᱚᱯᱷᱤᱥᱟᱨ ᱞᱮᱠᱟᱛᱮ ᱪᱟᱹᱠᱨᱤ ᱨᱮᱭ ᱵᱟᱦᱟᱞ ᱮᱱᱛᱮ ᱮᱞᱮᱞᱵᱤ ᱫᱚ ᱵᱟᱭ ᱯᱩᱨᱟᱹᱣ ᱫᱟᱲᱮᱭᱟᱫᱟ᱾ ᱵᱤᱰᱤᱳ, ᱮᱥᱰᱤᱳ ᱟᱨ ᱡᱮᱞᱟ ᱠᱚᱞᱭᱟᱱ ᱟᱫᱷᱤᱠᱟᱨᱤᱠ ᱞᱮᱠᱟᱛᱮ ᱟᱹᱰᱤ ᱧᱩᱛᱩᱢᱮ ᱦᱟᱹᱨ ᱞᱮᱫᱟ᱾ 1996 ᱥᱟᱞ ᱨᱮ ᱮᱰᱤᱥᱚᱱᱟᱞ ᱰᱟᱭᱨᱮᱠᱴᱚᱨ ᱚᱯᱷ ᱮᱜᱽᱨᱤᱠᱟᱞᱪᱟᱨ ᱞᱮᱠᱟᱛᱮ ᱪᱟᱹᱠᱨᱤ ᱡᱤᱵᱚᱱ ᱠᱷᱚᱱᱮ ᱡᱤᱨᱟᱹᱣ ᱞᱮᱱᱟ᱾ ᱵᱮᱠᱛᱤ ᱠᱟᱞᱤᱨᱟᱢ ᱵᱟᱹᱵᱩ ᱟᱨ ᱚᱱᱚᱞᱤᱭᱟᱹ ᱠᱟᱞᱩᱨᱟᱢ ᱵᱟᱹᱵᱩ ᱢᱩᱫᱽ ᱨᱮᱫᱚ ᱛᱷᱚᱲᱟ ᱯᱷᱟᱨᱟᱠ ᱜᱮᱭᱟᱭ᱾ ᱟᱹᱰᱤ ᱟᱵᱮᱜᱽ, ᱡᱤᱫ ᱟᱨ ᱫᱤᱞᱟᱱ ᱦᱚᱲ ᱜᱮ ᱠᱟᱞᱤᱨᱟᱢ ᱥᱚᱨᱮᱱ᱾ ᱟᱡ ᱚᱠᱟᱭ ᱢᱚᱱᱮᱭᱟ, ᱚᱱᱟ ᱫᱚ ᱠᱟᱹᱢᱤ ᱛᱮᱦᱚᱸᱭ ᱠᱟᱹᱢᱤ ᱜᱮᱭᱟ᱾ ᱚᱠᱟ ᱡᱚᱠᱷᱚᱱ ᱮᱱᱮᱡ ᱟᱠᱷᱲᱟ ᱨᱮ, ᱚᱠᱟ ᱡᱚᱠᱷᱚᱱ ᱜᱟᱭᱟᱱ ᱨᱮ ᱚᱵᱷᱤᱱᱮᱛᱟ ᱞᱮᱠᱟᱛᱮ, ᱟᱨᱦᱚᱸ ᱯᱟᱛᱟ ᱴᱟᱺᱰᱤ ᱨᱮ ᱰᱷᱟᱠ ᱨᱩ ᱦᱚᱸᱭ ᱧᱮᱞ ᱟᱠᱟᱱᱟ᱾ ᱡᱮᱢᱚᱱ ᱮᱥᱮᱞ ᱛᱮᱢᱚᱱ ᱩᱥᱩᱞ, ᱟᱹᱰᱤ ᱥᱟᱥᱟᱴ ᱦᱚᱲᱮ ᱛᱟᱦᱮᱸ ᱠᱟᱱᱟ᱾ ᱱᱚᱜᱼᱚᱭ ᱱᱚᱝᱠᱟᱱ ᱢᱤᱫ ᱥᱟᱶᱦᱮᱫ ᱠᱟᱹᱨᱤᱜᱚᱞ 2005 ᱥᱟᱞ ᱨᱮᱭᱟᱜ 24 ᱮᱯᱨᱤᱞ ᱦᱤᱞᱳᱜ ᱡᱟᱭᱡᱩᱜᱽ ᱞᱮᱠᱟ ᱨᱤᱞᱟᱹᱢᱟᱞᱟ ᱵᱚᱥᱢᱚᱛᱟ ᱠᱷᱚᱱ ᱡᱤᱣᱤ ᱵᱟᱹᱛᱤ ᱤᱬᱤᱡ ᱮᱱ ᱛᱟᱭ ᱨᱮᱦᱚᱸ, ᱥᱟᱶᱦᱮᱫ ᱵᱟᱜᱟᱱ ᱨᱮᱭᱟᱜ ᱮᱨ ᱟᱯᱷᱚᱨ ᱦᱚᱴᱚ ᱟᱠᱟᱫ ᱤᱛᱟᱹ ᱫᱚ ᱞᱟᱠᱷ ᱞᱟᱠᱷ ᱦᱟᱨᱟᱜ ᱛᱮᱜᱮ ᱛᱟᱦᱮᱱᱟ᱾ ᱠᱟᱞᱤᱨᱟᱢ ᱥᱚᱨᱮᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱚᱞᱮᱱᱫᱨᱚᱱᱟᱛᱷ ᱢᱟᱱᱰᱤ᱾